ᱡᱚᱦᱟᱨ ᱜᱮ ᱥᱴᱩᱰᱮᱱᱴ ᱠᱚ, ᱛᱮᱦᱮᱧ ᱫᱚ ᱡᱚᱛᱚᱧ ᱯᱟᱲᱦᱟᱣ ᱵᱚᱱᱟ ᱡᱮ ᱰᱮᱰᱮ ᱠᱷᱚᱭ ᱚᱠᱟ ᱠᱚ ᱢᱮᱛᱟᱜᱼᱟ, ᱰᱮᱰᱮ ᱠᱷᱚᱭ ᱛᱤᱱᱟᱹᱜ ᱪᱟᱱᱟᱪ ᱨᱮᱵᱚᱱ ᱦᱟᱹᱴᱤᱧᱟ ᱟᱨ ᱚᱱᱟ ᱦᱟᱹᱴᱤᱧ ᱫᱚ ᱚᱠᱟ ᱠᱚ ᱢᱮᱛᱟᱜᱼᱟ᱾ ᱛᱟᱦᱞᱮ ᱰᱮᱰᱮ ᱠᱷᱚᱭ ᱚᱠᱟ ᱠᱟᱱᱟ, ᱯᱟᱹᱦᱤᱞ ᱚᱱᱟ ᱵᱚᱱ ᱧᱮᱞᱟ᱾ ᱰᱮᱰᱮ ᱠᱷᱚᱭ ᱫᱚ ᱦᱩᱭᱩᱜ ᱠᱟᱱᱟ ᱥᱤᱧ ᱵᱮᱲᱟ ᱥᱮ ᱧᱤᱫᱟᱹ ᱵᱮᱲᱟ ᱵᱤᱥᱮᱥ ᱚᱠᱛᱚ ᱨᱮ, ᱥᱮ ᱟᱨᱦᱚᱸ ᱱᱚᱝᱠᱟ ᱵᱚᱱ ᱢᱮᱱᱟ, ᱵᱤᱥᱮᱥ ᱥᱮᱨᱢᱟ ᱨᱮ, ᱵᱤᱥᱮᱥ ᱨᱤᱛᱩ ᱨᱮ, ᱵᱤᱥᱮᱥ ᱥᱮᱨᱢᱟ ᱨᱮᱭᱟᱜ ᱵᱤᱥᱮᱥ ᱨᱤᱛᱩ ᱨᱮ ᱦᱚᱭ ᱪᱟᱯᱟ ᱵᱷᱮᱯᱮᱜᱮᱫ ᱠᱟᱠᱷᱟᱱᱟᱜ ᱥᱮ ᱵᱷᱮᱯᱮᱜᱮᱫ ᱠᱟᱠᱷᱟᱱᱟᱜ ᱛᱮ ᱥᱮ ᱯᱷᱟᱨᱟᱠ ᱠᱟᱠᱷᱟᱱᱟᱜ ᱛᱮ ᱥᱮ ᱦᱟᱹᱴᱤᱧ ᱠᱟᱠᱷᱟᱱᱟᱜ ᱛᱮ ᱡᱟᱦᱟᱸ ᱦᱚᱭ ᱱᱟᱥᱮ ᱚᱠᱛᱚ ᱞᱟᱹᱜᱤᱫ ᱦᱩᱭᱩᱜᱼᱟ, ᱚᱱᱟᱜᱮ ᱰᱮᱰᱮ ᱠᱷᱚᱭ ᱠᱚ ᱢᱮᱛᱟᱜᱼᱟ᱾ ᱛᱟᱦᱞᱮ ᱰᱮᱰᱮ ᱠᱷᱚᱭ ᱨᱮᱱᱟᱜ ᱪᱟᱱᱟᱪ ᱵᱚᱱ ᱧᱮᱞᱟ᱾ ᱛᱟᱦᱞᱮ ᱰᱮᱰᱮ ᱠᱷᱚᱭ ᱨᱮᱱᱟᱜ ᱪᱟᱱᱟᱪ ᱦᱟᱹᱴᱤᱧ ᱫᱚ ᱦᱩᱭᱩᱜ ᱠᱟᱱᱟ ᱢᱚᱬᱮ ᱜᱚᱴᱟᱝ᱾ ᱚᱱᱟ ᱢᱚᱬᱮ ᱜᱚᱴᱟᱝ ᱢᱩᱫᱽᱨᱮ ᱯᱟᱹᱦᱤᱞ ᱦᱟᱹᱴᱤᱧ ᱫᱚ ᱦᱩᱭᱩᱜ ᱠᱟᱱᱟ ᱜᱷᱩᱴᱩ ᱦᱚᱭ ᱥᱮ ᱞᱮᱱᱰ ᱵᱨᱤᱡᱽ᱾ ᱛᱟᱦᱞᱮ ᱜᱷᱩᱴᱩ ᱦᱚᱭ ᱥᱮ ᱞᱮᱱᱰ ᱵᱨᱤᱡᱽ ᱫᱚ ᱚᱠᱟᱴᱟᱜ ᱠᱚ ᱢᱮᱛᱟᱜ ᱠᱟᱱᱟ? ᱧᱤᱫᱟᱹ ᱵᱮᱲᱟ ᱫᱚᱨᱭᱟ ᱱᱟᱠᱷᱟ ᱠᱷᱚᱱ ᱥᱮ ᱫᱚᱨᱭᱟ ᱨᱮᱱᱟᱜ ᱜᱷᱩᱴᱩ ᱠᱷᱚᱱ ᱫᱚᱨᱭᱟ ᱥᱮᱫ ᱡᱟᱦᱟᱸ ᱦᱚᱭ ᱦᱤᱡᱩᱜᱼᱟ ᱥᱮ ᱪᱟᱞᱟᱜᱼᱟ᱾ ᱪᱮᱫ ᱞᱮᱠᱟᱧ ᱢᱮᱱ ᱠᱮᱫᱟ? ᱧᱤᱫᱟᱹ ᱵᱮᱲᱟ ᱫᱚᱨᱭᱟ ᱥᱚᱝᱜᱟ ᱴᱚᱴᱷᱟ ᱨᱮ ᱜᱷᱩᱴᱩ ᱠᱷᱚᱱ ᱫᱚᱨᱭᱟ ᱥᱮᱫ ᱡᱟᱦᱟᱸ ᱦᱚᱭ ᱪᱟᱞᱟᱜᱼᱟ, ᱚᱱᱟ ᱜᱮᱠᱚ ᱢᱮᱛᱟᱜ ᱠᱟᱱᱟ ᱜᱷᱩᱴᱩ ᱦᱚᱭ ᱫᱚ᱾ ᱚᱨᱛᱷᱟᱛ ᱜᱷᱩᱴᱩ ᱨᱮᱱᱟᱜ ᱦᱚᱭ ᱫᱚᱨᱭᱟ ᱥᱮᱫ ᱪᱟᱞᱟᱜᱼᱟ, ᱚᱱᱟ ᱠᱚ ᱢᱮᱛᱟᱜ ᱠᱟᱱᱟ ᱜᱷᱩᱴᱩ ᱦᱚᱭ᱾ ᱛᱟᱦᱞᱮ ᱱᱤᱭᱟᱹ ᱫᱚ ᱪᱤᱠᱟᱹᱛᱮ ᱵᱩᱥᱟᱹᱲᱚᱜᱼᱟ ᱥᱮ ᱱᱤᱭᱟᱹ ᱫᱚ ᱪᱤᱠᱟᱹᱛᱮ ᱥᱤᱨᱡᱟᱹᱜᱼᱟ? ᱱᱤᱭᱟᱹ ᱥᱤᱨᱡᱟᱹᱜ ᱨᱮᱱᱟᱜ ᱚᱡᱮ ᱫᱚ ᱦᱩᱭᱩᱜ ᱠᱟᱱᱟ ᱡᱮ ᱧᱤᱫᱟᱹ ᱵᱮᱲᱟ ᱫᱚᱨᱭᱟ ᱥᱚᱝᱜᱟ ᱱᱟᱠᱷᱟ ᱥᱮ ᱫᱚᱨᱭᱟ ᱱᱟᱠᱷᱟ ᱨᱮ ᱪᱤᱠᱟᱹᱜᱼᱟ? ᱜᱷᱩᱴᱩ ᱴᱚᱴᱷᱟ ᱫᱚ ᱟᱹᱰᱤ ᱩᱥᱟᱹᱨᱟ ᱟᱭᱟᱜ ᱮᱞᱟᱝ ᱮ ᱯᱟᱥᱱᱟᱣ ᱠᱟᱛᱮ ᱮ ᱨᱮᱭᱟᱲ ᱫᱟᱲᱮᱭᱟᱜᱼᱟ᱾ ᱢᱮᱱᱠᱷᱟᱱ ᱫᱚᱨᱭᱟ ᱴᱚᱴᱷᱟ ᱫᱚ, ᱚᱨᱛᱷᱟᱛ ᱫᱟᱜ ᱱᱟᱠᱷᱟ ᱫᱚ ᱟᱹᱰᱤ ᱩᱥᱟᱹᱨᱟ ᱫᱚ ᱟᱭᱟᱜ ᱮᱞᱟᱝ ᱵᱟᱭ ᱯᱟᱥᱱᱟᱣ ᱫᱟᱲᱮᱭᱟᱜᱼᱟ᱾ ᱛᱟᱦᱞᱮ ᱚᱱᱟ ᱠᱟᱠᱷᱟᱱ ᱛᱮ ᱪᱤᱠᱟᱹᱜ ᱠᱟᱱᱟ? ᱜᱷᱩᱴᱩ ᱴᱚᱴᱷᱟ ᱨᱮᱫᱚ ᱩᱢᱡᱷᱟᱹᱣ ᱪᱟᱯ ᱥᱤᱨᱡᱟᱹᱜ ᱠᱟᱱᱟ ᱟᱨ ᱫᱚᱨᱭᱟ ᱱᱟᱠᱷᱟ ᱫᱚ ᱱᱤᱢᱡᱷᱟᱹᱣ ᱪᱟᱯ ᱛᱮᱭᱟᱨᱚᱜ ᱠᱟᱱᱟ᱾ ᱚᱱᱟ ᱠᱟᱠᱷᱟᱱᱟᱜ ᱛᱮ ᱟᱹᱠᱤᱱ ᱢᱩᱫᱽᱨᱮ, ᱚᱱᱟ ᱵᱟᱱᱟᱨ ᱱᱟᱠᱷᱟ ᱢᱩᱫᱽᱨᱮ, ᱚᱨᱛᱷᱟᱛ ᱜᱷᱩᱴᱩ ᱴᱚᱴᱷᱟ ᱟᱨ ᱫᱟᱜ ᱴᱚᱴᱷᱟ ᱢᱩᱫᱽᱨᱮ ᱪᱟᱯ ᱨᱮᱭᱟᱜ ᱥᱚᱢᱟᱱ ᱟᱹᱜᱩᱭ ᱞᱟᱹᱜᱤᱫ ᱪᱤᱠᱟᱹᱜ ᱠᱟᱱᱟ? ᱜᱷᱩᱴᱩ ᱥᱮᱡ ᱠᱷᱚᱡ ᱨᱮᱭᱟᱲ ᱦᱚᱭ ᱫᱚᱨᱭᱟ ᱱᱟᱠᱷᱟ ᱥᱮᱡ ᱟᱹᱰᱤ ᱡᱳᱨ ᱛᱮ ᱥᱤᱨᱡᱟᱹᱜᱼᱟ ᱥᱮ ᱡᱳᱨ ᱛᱮ ᱪᱟᱞᱟᱜ ᱛᱮ ᱚᱱᱠᱟᱛᱮ ᱥᱤᱨᱡᱟᱹᱜ ᱠᱟᱱᱟ ᱥᱮ ᱵᱩᱥᱟᱹᱲᱚᱜ ᱠᱟᱱᱟ᱾ ᱱᱤᱭᱟᱹ ᱫᱚ ᱛᱤᱱ ᱡᱚᱠᱷᱚᱡ ᱵᱟᱲᱟᱭ ᱧᱟᱢᱚᱜᱼᱟ? ᱱᱤᱭᱟᱹ ᱫᱚ ᱵᱷᱳᱨ ᱵᱮᱞᱟ ᱥᱮᱡ ᱵᱟᱰᱟᱭ ᱧᱟᱢᱚᱜᱼᱟ᱾ ᱛᱟᱨᱯᱚᱨᱮ ᱚᱱᱟ ᱫᱚ ᱦᱩᱭᱩᱜ ᱠᱟᱱ ᱛᱟᱵᱚᱱᱟ ᱫᱚᱨᱭᱟ ᱦᱚᱭ ᱥᱮ ᱥᱤ ᱵᱨᱤᱡᱽ᱾ ᱫᱚᱨᱭᱟ ᱦᱚᱭ ᱥᱮ ᱥᱤ ᱵᱨᱤᱡᱽ᱾ ᱱᱤᱭᱟᱹ ᱫᱚ ᱪᱮᱫ ᱞᱮᱠᱟ ᱦᱩᱭᱩᱜ ᱠᱟᱱᱟ? ᱛᱟᱦᱞᱮ ᱥᱤᱧ ᱵᱮᱲᱟ ᱫᱚᱨᱭᱟ ᱥᱚᱝᱜᱟ ᱴᱚᱴᱷᱟ ᱨᱮᱭᱟᱜ ᱫᱟᱜ ᱦᱤᱥᱟᱹ ᱠᱷᱚᱱ ᱜᱷᱩᱴᱩ ᱦᱤᱥᱟᱹ ᱥᱮᱡ ᱡᱟᱦᱟᱸ ᱨᱮᱭᱟᱲ ᱦᱚᱭ ᱵᱚᱦᱮᱞ, ᱨᱮᱭᱟᱲ ᱦᱚᱭ ᱪᱟᱞᱟᱜᱼᱟ᱾ ᱚᱨᱛᱷᱟᱛ ᱪᱤᱠᱟᱹᱜ ᱠᱟᱱᱟ? ᱜᱷᱩᱴᱩ ᱴᱚᱴᱷᱟ ᱫᱚ ᱟᱹᱰᱤ ᱩᱥᱟᱹᱨᱟ ᱞᱚᱞᱚ ᱜᱚᱫ ᱮᱱ ᱜᱮ ᱥᱤᱧ ᱵᱮᱲᱟ ᱫᱚ, ᱟᱨ ᱥᱤᱧ ᱵᱮᱲᱟ ᱫᱚ ᱫᱟᱜ ᱴᱚᱴᱷᱟ ᱫᱚ ᱠᱤᱱᱛᱩ ᱵᱟᱝ ᱞᱚᱞᱚ ᱜᱚᱫᱚᱜᱼᱟ᱾ ᱟᱫᱚ ᱚᱱᱟ ᱠᱟᱠᱷᱟᱱ ᱛᱮ ᱪᱤᱠᱟᱹᱜᱼᱟ? ᱫᱟᱜ ᱱᱟᱠᱷᱟ ᱥᱮᱡ ᱠᱷᱚᱡ ᱜᱷᱩᱴᱩ ᱴᱚᱴᱷᱟ ᱥᱮᱡ ᱨᱮᱭᱟᱲ ᱦᱚᱭ ᱵᱚᱦᱮᱞ ᱥᱮᱱᱚᱜᱼᱟ᱾ ᱟᱫᱚ ᱚᱱᱟ ᱱᱟᱠᱷᱟ ᱫᱚ ᱪᱤᱠᱟᱹᱜ ᱠᱟᱱᱟ? ᱚᱱᱟ ᱜᱷᱩᱴᱩ ᱦᱚᱭ, ᱫᱚᱨᱭᱟ ᱥᱮᱡ ᱠᱷᱚᱡ ᱜᱷᱩᱴᱩ ᱦᱚᱭ ᱪᱤᱠᱟᱹᱜ ᱠᱟᱱᱟ? ᱫᱚᱨᱭᱟ ᱱᱟᱠᱷᱟ ᱨᱮᱱᱟᱜ ᱦᱚᱭ ᱜᱷᱩᱴᱩ ᱥᱮᱡ ᱥᱮᱱᱚᱜ ᱠᱟᱱᱟ᱾ ᱟᱵᱟᱨᱤᱧ ᱞᱟᱹᱭ ᱛᱟᱵᱚᱱᱟ, ᱡᱩᱫᱤ ᱵᱟᱵᱚ ᱵᱩᱡᱷᱟᱹᱣ ᱠᱟᱜ ᱠᱷᱟᱡ, ᱟᱵᱟᱨ ᱵᱚ ᱢᱮᱱᱫᱟ, ᱫᱤᱱ ᱵᱮᱲᱟ ᱥᱮ ᱥᱤᱧ ᱵᱮᱲᱟ ᱜᱷᱩᱴᱩ ᱴᱚᱴᱷᱟ ᱫᱚ ᱟᱹᱰᱤ ᱩᱥᱟᱹᱨᱟ ᱪᱤᱠᱟᱹᱜᱼᱟ? ᱞᱚᱞᱚ ᱜᱚᱫᱚᱜᱼᱟ, ᱢᱮᱱᱠᱷᱟᱱ ᱫᱟᱜ ᱱᱟᱠᱷᱟ ᱫᱚ ᱵᱟᱝ ᱞᱚᱞᱚ ᱜᱚᱫᱚᱜᱼᱟ᱾ ᱟᱫᱚ ᱚᱱᱟᱛᱮ ᱪᱤᱠᱟᱹᱜᱼᱟ? ᱜᱷᱩᱴᱩ ᱴᱚᱴᱷᱟ ᱫᱚ ᱞᱚᱞᱚ ᱜᱚᱫ ᱮᱱ ᱜᱮ, ᱢᱮᱱᱠᱷᱟᱱ ᱫᱟᱜ ᱴᱚᱴᱷᱟ ᱫᱚ ᱨᱮᱭᱟᱲ ᱜᱮ ᱛᱟᱦᱮᱱᱟ᱾ ᱟᱫᱚ ᱚᱱᱟ ᱨᱮᱭᱟᱲ ᱦᱚᱭ ᱜᱷᱩᱴᱩ ᱥᱮᱡ ᱪᱟᱞᱟᱜ ᱠᱟᱱᱛᱮ ᱱᱤᱭᱟᱹ ᱫᱚᱠᱚ ᱢᱮᱛᱟᱜ ᱠᱟᱱᱟ ᱫᱚᱨᱭᱟ ᱦᱚᱭ᱾ ᱱᱤᱭᱟᱹ ᱫᱚ ᱪᱤᱠᱟᱹᱛᱮ ᱥᱤᱨᱡᱟᱹᱜᱼᱟ? ᱥᱤᱨᱡᱟᱹᱣ ᱨᱮᱭᱟᱜ ᱚᱡᱮ ᱫᱚ ᱦᱩᱭᱩᱜ ᱠᱟᱱᱟ, ᱥᱤᱧ ᱵᱮᱲᱟ ᱫᱚᱨᱭᱟ ᱥᱚᱝᱜᱟ ᱴᱚᱴᱷᱟ ᱠᱷᱚᱱ ᱥᱮ ᱫᱚᱨᱭᱟ ᱴᱚᱴᱷᱟ ᱱᱟᱠᱷᱟ ᱨᱮ ᱜᱷᱩᱴᱩ ᱴᱚᱴᱷᱟ ᱫᱚ ᱪᱤᱠᱟᱹᱜ ᱠᱟᱱᱟᱭ? ᱟᱹᱰᱤ ᱩᱥᱟᱹᱨᱟᱭ ᱞᱚᱞᱚ ᱜᱚᱫᱚᱜ ᱠᱟᱱᱟ᱾ ᱟᱨ ᱫᱟᱜ ᱴᱚᱴᱷᱟ ᱫᱚ, ᱚᱨᱛᱷᱟᱛ ᱫᱚᱨᱭᱟ ᱴᱚᱴᱷᱟ ᱫᱚ ᱵᱟᱝ ᱞᱚᱞᱚ ᱜᱚᱫᱚᱜᱼᱟ᱾ ᱚᱱᱟ ᱠᱟᱠᱷᱟᱱᱟᱜ ᱛᱮ ᱫᱟᱜ ᱴᱚᱴᱷᱟ ᱨᱮ ᱪᱤᱠᱟᱹᱜ ᱠᱟᱱᱟ? ᱨᱮᱭᱟᱲ ᱠᱷᱚᱱ ᱩᱢᱡᱷᱟᱹᱣ ᱪᱟᱯᱮ ᱥᱤᱨᱡᱟᱹᱜᱼᱟ᱾ ᱟᱨ ᱩᱱ ᱡᱚᱠᱷᱮᱡ ᱜᱮ ᱩᱱᱠᱤᱱ ᱢᱩᱫᱽᱨᱮ ᱥᱚᱢᱟᱱ ᱱᱚᱜ ᱞᱟᱹᱜᱤᱫ ᱪᱤᱠᱟᱹᱜ ᱠᱟᱱᱟ? ᱚᱱᱟ ᱫᱚᱨᱭᱟ ᱦᱚᱭ ᱫᱚ ᱜᱷᱩᱴᱩ ᱥᱮᱫ ᱥᱮᱱᱚᱜ ᱠᱟᱱᱟ᱾ ᱟᱨ ᱱᱚᱝᱠᱟ ᱛᱮᱜᱮ ᱫᱚᱨᱭᱟ ᱦᱚᱭ ᱫᱚ ᱥᱤᱨᱡᱟᱹᱜᱼᱟ᱾ ᱱᱤᱭᱟᱹ ᱫᱚ ᱛᱤᱱ ᱡᱚᱠᱷᱚᱱ ᱵᱚ ᱵᱟᱲᱟᱭ ᱧᱟᱢᱟ, ᱵᱩᱡᱽ ᱧᱟᱢᱟ ᱟᱹᱰᱤ ᱟᱸᱴ ᱛᱮ? ᱱᱤᱭᱟᱹ ᱫᱚ ᱟᱹᱰᱤ ᱟᱸᱴ ᱛᱮᱵᱚᱱ ᱵᱩᱡᱽ ᱧᱟᱢᱟ ᱟᱹᱭᱩᱵ ᱵᱮᱲᱟ ᱥᱮᱫ᱾ ᱱᱤᱭᱟᱹ ᱠᱮᱫᱟ᱾ ᱱᱤᱛᱚᱜ ᱫᱚᱵᱚᱱ ᱢᱮᱱᱟ ᱛᱮᱥᱟᱨᱟᱜ ᱦᱟᱹᱴᱤᱧ᱾ ᱛᱮᱥᱟᱨᱟᱜ ᱦᱟᱹᱴᱤᱧ ᱫᱚ ᱦᱩᱭᱩᱜ ᱠᱟᱱᱟ ᱨᱤᱛᱩ ᱟᱹᱨᱤ ᱦᱚᱭ, ᱥᱮ ᱡᱟᱦᱟᱸ ᱫᱚ ᱢᱚᱱᱥᱩᱱ ᱩᱭᱤᱱᱰ ᱠᱚ ᱢᱮᱛᱟᱜ ᱠᱟᱱᱟ᱾ ᱵᱨᱤᱴᱤᱥ ᱥᱟᱬᱮᱥᱤᱭᱟᱹ ᱮᱰᱢᱚᱱᱰ ᱦᱮᱞᱤ 1656 ᱥᱮᱨᱢᱟ ᱨᱮ ᱯᱟᱹᱦᱤᱞ ᱨᱤᱛᱩ ᱟᱹᱨᱤ ᱟᱹᱲᱟᱹ ᱫᱚᱭ ᱵᱮᱣᱦᱟᱨ ᱞᱮᱫᱟ, ᱡᱟᱦᱟᱸ ᱫᱚ ᱟᱨᱵᱤ ᱛᱮᱫᱚ ᱠᱚ ᱢᱮᱛᱟᱜᱼᱟ ᱢᱳᱥᱤᱢ, ᱢᱟᱞᱚᱭᱟᱱ ᱛᱮᱫᱚ ᱠᱚ ᱢᱮᱛᱟᱜ ᱠᱟᱱᱟ ᱢᱟᱱᱥᱤᱱ ᱠᱷᱚᱱ ᱱᱤᱭᱟᱹ ᱨᱤᱛᱩ ᱥᱮ ᱨᱤᱛᱩ ᱫᱚ ᱦᱮᱡ ᱟᱠᱟᱱᱟ, ᱡᱟᱦᱟᱸ ᱫᱚ ᱨᱮᱭᱟᱲ ᱟᱨ ᱥᱤᱛᱩᱝ ᱵᱮᱲᱟ ᱵᱟᱨᱭᱟ ᱩᱞᱴᱟᱹᱣ ᱦᱚᱨᱟ ᱵᱚᱱ ᱧᱮᱞ ᱧᱟᱢᱟ᱾ ᱟᱨ ᱱᱤᱭᱟᱹ ᱫᱚ ᱪᱤᱠᱟᱹᱜ ᱠᱟᱱᱟ? ᱟᱹᱰᱤ ᱢᱟᱨᱟᱝ ᱴᱚᱴᱷᱟ ᱨᱮ ᱱᱤᱭᱟᱹ ᱫᱚ ᱪᱤᱠᱟᱹᱜ ᱠᱟᱱᱟ? ᱟᱹᱨᱤᱭᱟᱱ ᱛᱮ ᱵᱚᱦᱮᱞᱚᱜ ᱠᱟᱱᱟ, ᱚᱱᱟ ᱜᱮᱠᱚ ᱢᱮᱛᱟᱜ ᱠᱟᱱᱟ ᱪᱮ ᱨᱤᱛᱩ ᱟᱹᱨᱤ ᱦᱚᱭ ᱫᱚ᱾ ᱛᱟᱦᱞᱮ ᱪᱮᱫ ᱞᱮᱠᱟ ᱵᱚᱱ ᱢᱮᱱ ᱠᱮᱫᱟ? ᱟᱨ ᱢᱤᱫ ᱫᱷᱟᱣ ᱤᱧ ᱞᱟᱹᱭᱮᱫ ᱛᱟᱵᱚᱱᱟ, ᱡᱩᱫᱤ ᱵᱟᱵᱚ ᱵᱩᱡᱽ ᱫᱟᱲᱮ ᱠᱟᱜ ᱠᱷᱟᱡ ᱫᱚ᱾ ᱪᱮᱫ ᱢᱮᱱᱫᱟ? ᱨᱮᱭᱟᱲ ᱟᱨ ᱨᱟᱵᱟᱝ ᱨᱤᱛᱩ ᱨᱮ ᱡᱟᱦᱟᱸ ᱫᱚ ᱩᱞᱴᱟᱹᱣ ᱦᱚᱨᱟ ᱵᱩᱡᱷᱟᱹᱜᱼᱟ, ᱨᱮᱭᱟᱲ ᱨᱮ ᱢᱤᱫ ᱨᱚᱠᱚᱢ ᱟᱨ ᱥᱤᱛᱩᱝ ᱵᱮᱲᱟ ᱨᱮ ᱢᱤᱫ ᱨᱚᱠᱚᱢ ᱧᱮᱞᱚᱜᱼᱟ᱾ ᱟᱫᱚ ᱚᱱᱟᱜᱮ ᱟᱹᱰᱤ ᱢᱟᱨᱟᱝ ᱴᱚᱴᱷᱟᱠᱤᱭᱟᱹ ᱞᱮᱠᱟᱛᱮ ᱚᱱᱟ ᱦᱤᱥᱟᱹ ᱠᱚᱨᱮ ᱥᱮ ᱚᱱᱟ ᱴᱚᱴᱷᱟ ᱠᱚᱨᱮ ᱡᱟᱦᱟᱸ ᱦᱚᱭ ᱰᱮᱰᱮᱠ ᱞᱮᱠᱟᱛᱮ ᱦᱩᱭᱩᱜᱼᱟ ᱥᱮ ᱛᱟᱦᱮᱱᱟ, ᱚᱱᱟᱜᱮ ᱨᱤᱛᱩ ᱟᱹᱨᱤ ᱦᱚᱭ ᱠᱚ ᱢᱮᱛᱟᱜ ᱠᱟᱱᱟ᱾ ᱱᱤᱭᱟᱹ ᱨᱮᱱᱟᱜ ᱪᱟᱹᱨᱤᱛ ᱯᱟᱹᱦᱤᱞ ᱵᱚᱱ ᱧᱮᱞᱟ᱾ ᱛᱟᱦᱞᱮ ᱪᱟᱹᱨᱤᱛ ᱡᱩᱫᱤ ᱵᱚᱱ ᱧᱮᱞ ᱞᱮᱠᱷᱟᱡ, ᱱᱤᱭᱟᱹ ᱨᱮᱱᱟᱜ ᱯᱟᱹᱦᱤᱞ ᱪᱟᱹᱨᱤᱛ ᱫᱚ ᱦᱩᱭᱩᱜ ᱠᱟᱱᱟ, ᱱᱤᱭᱟᱹ ᱫᱚ ᱜᱷᱩᱴᱩ ᱦᱚᱭ ᱟᱨ ᱫᱚᱨᱭᱟ ᱦᱚᱭ ᱨᱮᱭᱟᱜ ᱢᱟᱨᱟᱝᱟᱱ ᱨᱤᱛᱩ ᱟᱹᱨᱤᱭᱟᱜ ᱡᱚᱯᱲᱟᱣ ᱠᱟᱱᱟ᱾ ᱫᱚᱥᱟᱨᱟᱜ ᱦᱟᱹᱴᱤᱧ ᱫᱚ ᱦᱩᱭᱩᱜ ᱠᱟᱱ ᱛᱟᱵᱚᱱᱟ ᱥᱤᱛᱩᱝ ᱵᱮᱲᱟ ᱫᱚᱨᱭᱟ ᱥᱮᱱ ᱠᱷᱚᱱ ᱜᱷᱩᱴᱩ ᱥᱮᱡ ᱟᱨ ᱨᱮᱭᱟᱲ ᱫᱤᱱ ᱜᱷᱩᱴᱩ ᱠᱷᱚᱡ ᱫᱚᱨᱭᱟ ᱥᱮᱡ ᱪᱟᱞᱟᱜᱼᱟ᱾ ᱟᱵᱟᱨᱤᱧ ᱞᱟᱹᱭᱫᱟ, ᱫᱚᱥᱟᱨᱟᱜ ᱯᱚᱭᱮᱱᱴ ᱫᱚᱭ ᱢᱮᱱᱫᱟ, ᱥᱤᱛᱩᱝ ᱵᱮᱲᱟ ᱫᱤᱱ ᱫᱚ ᱫᱚᱨᱭᱟ ᱥᱮᱡ ᱠᱷᱚᱡ ᱜᱷᱩᱴᱩ ᱥᱮᱡ ᱦᱚᱭ ᱪᱟᱞᱟᱜᱼᱟ, ᱟᱨ ᱨᱮᱭᱟᱲ ᱨᱟᱵᱟᱝ ᱫᱤᱱ ᱫᱚ ᱪᱤᱠᱟᱹᱜ ᱠᱟᱱᱟ? ᱜᱷᱩᱴᱩ ᱥᱮᱡ ᱠᱷᱚᱱ ᱫᱚᱨᱭᱟ ᱥᱮᱡ ᱦᱚᱭ ᱪᱟᱞᱟᱜᱼᱟ᱾ ᱛᱮᱥᱟᱨᱟᱜ ᱫᱚᱭ ᱢᱮᱱᱫᱟ, ᱱᱤᱭᱟᱹ ᱫᱚ ᱨᱤᱛᱩ ᱟᱹᱨᱤ ᱞᱮᱠᱟᱛᱮ 180 ᱰᱤᱜᱽᱨᱤ ᱥᱮᱡ ᱮ ᱟᱹᱨᱩᱭᱟ᱾ ᱚᱱᱟ ᱫᱚ ᱦᱩᱭᱩᱜ ᱠᱟᱱᱟ, ᱥᱤᱛᱩᱝ ᱵᱮᱲᱟ ᱫᱤᱱ ᱟᱹᱰᱤ ᱟᱭᱢᱟ ᱜᱟᱱ ᱵᱩᱨᱩ ᱥᱚᱸᱜᱷᱟ ᱫᱟᱜ ᱨᱤᱢᱤᱞ ᱦᱩᱭᱩᱜ ᱛᱮ ᱱᱤᱛ ᱩᱱ ᱥᱚᱢᱚᱭ ᱫᱚ ᱪᱤᱠᱟᱹᱜᱼᱟ? ᱨᱚᱦᱚᱲ ᱫᱟᱜ ᱨᱤᱢᱤᱞ ᱛᱮᱭᱟᱨᱚᱜᱼᱟ᱾ ᱱᱤᱭᱟᱹ ᱠᱟᱠᱷᱟᱱᱟᱜ ᱛᱮ ᱨᱤᱛᱩ ᱟᱹᱨᱤ ᱦᱮᱡ ᱟᱨ ᱨᱤᱛᱩ ᱟᱹᱨᱤ ᱨᱩᱣᱟᱹᱲ, ᱱᱤᱭᱟᱹ ᱠᱚ ᱠᱟᱠᱷᱟᱱᱟᱜ ᱛᱮ ᱫᱟᱜ ᱫᱚ ᱪᱤᱠᱟᱹᱜᱼᱟ? ᱚᱠᱛᱚ ᱞᱮᱠᱟᱛᱮ ᱠᱚᱢ ᱵᱮᱥᱤᱜᱼᱟ᱾ ᱚᱠᱟ ᱥᱚᱢᱚᱭ ᱫᱚ ᱰᱷᱮᱨ ᱵᱚᱱ ᱧᱟᱢᱟ, ᱚᱠᱟ ᱥᱚᱢᱚᱭ ᱫᱚ ᱠᱚᱢ ᱵᱚᱱ ᱧᱟᱢᱟ, ᱥᱮ ᱵᱚᱞᱮ ᱵᱟᱵᱚ ᱱᱤᱥᱪᱤᱛ ᱩᱛᱟᱹᱨᱚᱜ ᱠᱟᱱᱟ᱾ ᱱᱤᱭᱟᱹ ᱨᱮᱱᱟᱜ ᱥᱤᱨᱡᱟᱹᱣ ᱥᱮ ᱵᱩᱥᱟᱹᱲᱟᱜ ᱞᱮᱠᱟᱛᱮ ᱱᱤᱭᱟᱹ ᱨᱤᱛᱩ ᱟᱹᱨᱤ ᱦᱚᱭ ᱫᱚ ᱵᱟᱨ ᱨᱚᱠᱚᱢ ᱛᱮᱵᱚᱱ ᱦᱟᱹᱴᱤᱧᱟ᱾ ᱯᱟᱹᱦᱤᱞ ᱦᱟᱹᱴᱤᱧ ᱫᱚ ᱦᱩᱭᱩᱜ ᱠᱟᱱᱟ ᱪᱮᱫ? ᱯᱟᱹᱦᱤᱞ ᱦᱟᱹᱴᱤᱧ ᱫᱚ ᱦᱩᱭᱩᱜ ᱠᱟᱱᱟ ᱥᱤᱛᱩᱝ ᱵᱮᱲᱟ ᱨᱤᱛᱩ ᱟᱹᱨᱤ ᱦᱚᱭ, ᱫᱚᱥᱟᱨ ᱦᱟᱹᱴᱤᱧ ᱫᱚ ᱦᱩᱭᱩᱜ ᱠᱟᱱᱟ ᱨᱟᱵᱟᱝ ᱫᱤᱱ ᱥᱮ ᱨᱟᱵᱟᱝ ᱨᱤᱛᱩ ᱟᱹᱨᱤ ᱦᱚᱭ᱾ ᱛᱟᱦᱞᱮ ᱥᱤᱛᱩᱝ ᱨᱤᱛᱩ ᱟᱹᱨᱤ ᱦᱚᱭ ᱫᱚ ᱚᱠᱟᱴᱟᱜ ᱵᱚᱱ ᱢᱮᱛᱟᱜ ᱠᱟᱱᱟ? ᱥᱤᱛᱩᱝ ᱵᱮᱲᱟ ᱨᱮ ᱥᱮ ᱥᱤᱛᱩᱝ ᱵᱮᱲᱟ ᱚᱠᱛᱚ ᱥᱟᱠᱨᱟᱛ ᱴᱚᱴᱷᱟ ᱨᱮ, ᱚᱨᱛᱷᱟᱛ ᱮᱛᱚᱢ ᱥᱟᱢᱟᱝ ᱮᱥᱤᱭᱟ ᱨᱮ ᱪᱤᱠᱟᱹᱜ ᱠᱟᱱᱟ? ᱜᱷᱩᱴᱩ ᱥᱮᱫ ᱨᱮᱫᱚ ᱥᱤᱫᱩᱵ ᱛᱮ ᱥᱤᱛᱩᱝ ᱧᱩᱨᱩᱜᱼᱟ᱾ ᱟᱨ ᱚᱱᱟ ᱠᱟᱠᱷᱟᱱᱟᱜ ᱛᱮ ᱚᱱᱟ ᱜᱷᱩᱴᱩ ᱴᱚᱴᱷᱟ ᱨᱮᱫᱚ ᱟᱹᱰᱤ ᱡᱳᱨᱟᱱ ᱱᱤᱢᱡᱷᱟᱹᱣ ᱪᱟᱯ ᱛᱟᱞᱢᱟᱭ ᱛᱮᱭᱟᱨᱟ᱾ ᱟᱨ ᱚᱱᱟ ᱯᱟᱥᱮ ᱨᱮᱱᱟᱜ ᱥᱤᱧᱚᱛ ᱚᱜᱚᱢ ᱫᱚᱨᱭᱟ ᱨᱮᱫᱚ ᱪᱤᱠᱟᱹᱜ ᱠᱟᱱᱟ? ᱛᱮᱨᱪᱷᱟ ᱛᱮ ᱵᱮᱲᱟ ᱛᱟᱨᱟᱥ ᱧᱩᱨᱦᱟᱹᱜ ᱠᱟᱱᱟ᱾ ᱚᱱᱟ ᱠᱟᱠᱷᱟᱱᱟᱜ ᱛᱮ ᱚᱸᱰᱮ ᱫᱚ ᱪᱤᱠᱟᱹᱜ ᱠᱟᱱᱟ? ᱩᱢᱡᱷᱟᱹᱣ ᱛᱟᱞᱢᱟ ᱛᱮᱭᱟᱨᱚᱜ ᱠᱟᱱᱟ᱾ ᱚᱱᱟ ᱠᱟᱠᱷᱟᱱᱟᱜ ᱛᱮ ᱮᱞᱟᱝ ᱟᱨ ᱩᱫᱟ ᱫᱚᱨᱭᱟ ᱦᱚᱭ ᱨᱤᱢᱤᱞ ᱫᱚ ᱪᱤᱠᱟᱹᱜ ᱠᱟᱱᱟ? ᱚᱱᱟ ᱱᱤᱢᱡᱷᱟᱹᱣ ᱛᱟᱞᱢᱟ ᱥᱮᱫ ᱟᱠᱚᱨᱥᱚᱱ ᱠᱟᱠᱷᱟᱱᱟᱜ ᱛᱮ ᱥᱮ ᱴᱟᱱ ᱠᱟᱠᱷᱟᱱᱟᱜ ᱛᱮ ᱯᱷᱮᱨᱮᱞᱟᱜ ᱥᱩᱛᱨᱚ ᱞᱮᱠᱟᱛᱮ ᱚᱱᱟ ᱫᱚ ᱪᱤᱠᱟᱹᱜ ᱠᱟᱱᱟ? ᱡᱚᱡᱚᱢ ᱱᱟᱠᱷᱟ ᱥᱮᱫ ᱴᱮᱲᱦᱟ ᱠᱟᱛᱮ ᱮᱛᱚᱢ ᱯᱟᱪᱷᱮ ᱨᱤᱛᱩ ᱟᱹᱨᱤ ᱞᱮᱠᱟᱛᱮᱭ ᱪᱟᱞᱟᱜᱼᱟ᱾ ᱟᱨ ᱱᱤᱭᱟᱹ ᱜᱮ ᱨᱤᱛᱩ ᱟᱹᱨᱤ ᱦᱮᱡ ᱥᱮ ᱟᱬᱜᱚᱱ ᱵᱚ ᱢᱮᱛᱟᱜᱼᱟ᱾ ᱟᱨ ᱱᱤᱛ ᱩᱱ ᱚᱠᱛᱚ ᱜᱮ ᱪᱤᱠᱟᱹᱜ ᱠᱟᱱᱟ? ᱵᱩᱨᱩ ᱥᱚᱝᱜᱷᱟ ᱫᱟᱜ ᱨᱤᱢᱤᱞ ᱟᱹᱰᱤ ᱡᱳᱨᱛᱮ ᱦᱩᱭᱩᱜᱼᱟ᱾ ᱫᱚᱥᱟᱨ ᱦᱟᱹᱴᱤᱧ ᱫᱚ ᱦᱩᱭᱩᱜ ᱠᱟᱱ ᱛᱟᱵᱚᱱᱟ ᱪᱮᱫ? ᱫᱚᱥᱟᱨᱟᱜ ᱦᱟᱹᱴᱤᱧ ᱫᱚ ᱦᱩᱭᱩᱜ ᱠᱟᱱᱟ ᱨᱟᱵᱟᱝ ᱨᱤᱛᱩ ᱟᱹᱨᱤ ᱦᱚᱭ᱾ ᱱᱤᱭᱟᱹ ᱫᱚ ᱨᱟᱵᱟᱝ ᱨᱤᱛᱩ ᱚᱠᱛᱚ ᱪᱤᱠᱟᱹᱜ ᱠᱟᱱᱟ? ᱟᱹᱰᱤ ᱩᱥᱟᱹᱨᱟ ᱮᱞᱟᱝ ᱮ ᱯᱟᱥᱱᱟᱣ ᱜᱚᱫ ᱠᱮᱫ ᱜᱮ᱾ ᱟᱹᱰᱤ ᱩᱥᱟᱹᱨᱟ ᱮᱞᱟᱝ ᱯᱟᱥᱱᱟᱣ ᱠᱟᱠᱷᱟᱱᱟᱜ ᱛᱮ ᱮᱛᱚᱢ ᱮᱥᱤᱭᱟ ᱨᱮᱱᱟᱜ ᱜᱷᱩᱴᱩ ᱴᱚᱴᱷᱟ ᱪᱤᱠᱟᱹᱜ ᱠᱟᱱᱟ? ᱨᱮᱭᱟᱲ ᱩᱛᱟᱹᱨ, ᱟᱹᱰᱤ ᱩᱥᱟᱹᱨᱟ ᱨᱮᱭᱟᱲ, ᱡᱮᱦᱮᱛᱩ ᱟᱹᱰᱤ ᱩᱥᱟᱹᱨᱟ ᱚᱸᱰᱮ ᱫᱚ ᱮᱞᱟᱝ ᱮ ᱯᱟᱥᱱᱟᱣ ᱠᱮᱫ ᱜᱮ, ᱟᱫᱚ ᱚᱱᱟᱛᱮ ᱟᱹᱰᱤ ᱩᱥᱟᱹᱨᱟ ᱪᱤᱠᱟᱹ ᱜᱚᱫᱚᱜᱼᱟ? ᱨᱮᱭᱟᱲ ᱜᱚᱫᱚᱜᱼᱟ᱾ ᱟᱨ ᱚᱱᱟ ᱨᱮᱭᱟᱲ ᱠᱟᱠᱷᱟᱱᱟᱜ ᱛᱮᱜᱮ ᱚᱸᱰᱮ ᱫᱚ ᱟᱹᱰᱤ ᱫᱟᱲᱮᱭᱟᱱ ᱩᱢᱡᱷᱟᱹᱣ ᱪᱟᱯ ᱮ ᱛᱮᱭᱟᱨᱚᱜᱼᱟ, ᱥᱮ ᱩᱢᱡᱷᱟᱹᱣ ᱛᱮᱯᱮᱱ ᱥᱟᱠᱟᱢ ᱠᱚ, ᱡᱮᱴᱟ ᱠᱚ ᱢᱮᱛᱟᱜ ᱠᱟᱱᱟ ᱩᱢᱡᱷᱟᱹᱣ ᱛᱮᱯᱮᱱ ᱥᱟᱠᱟᱢ ᱛᱮᱭᱟᱨᱚᱜᱼᱟ᱾ ᱟᱨ ᱩᱞᱴᱟᱹᱣ ᱱᱟᱠᱷᱟ ᱥᱮᱫ, ᱡᱮᱦᱮᱛᱩ ᱚᱸᱰᱮ ᱫᱚ ᱛᱮᱨᱪᱷᱟ ᱛᱮ ᱯᱟᱲᱟᱜ ᱠᱟᱱᱟ ᱚᱱᱟ ᱜᱷᱩᱴᱩ ᱱᱟᱠᱷᱟ ᱨᱮᱫᱚ, ᱚᱱᱟᱛᱮ ᱟᱹᱰᱤ ᱩᱥᱟᱹᱨᱟ ᱨᱮᱭᱟᱲᱚᱜᱼᱟ᱾ ᱟᱨ ᱫᱚᱨᱭᱟ ᱱᱟᱠᱷᱟ ᱥᱮᱫ ᱫᱚ ᱥᱤᱫᱩᱵ ᱛᱮ ᱵᱮᱲᱟ ᱛᱟᱨᱟᱥ ᱧᱩᱨᱦᱟᱹᱜᱼᱟ᱾ ᱚᱱᱟ ᱠᱟᱠᱷᱟᱱᱟᱜ ᱛᱮ ᱪᱤᱠᱟᱹᱜ ᱠᱟᱱᱟ? ᱚᱸᱰᱮ ᱫᱚ ᱟᱹᱰᱤ ᱡᱳᱨᱟᱱ ᱱᱤᱢᱡᱷᱟᱹᱣ ᱪᱟᱯ ᱵᱩᱥᱟᱹᱲᱚᱜᱼᱟ ᱥᱮ ᱥᱤᱨᱡᱟᱹᱜᱼᱟ᱾ ᱟᱫᱚ ᱚᱱᱟ ᱨᱮᱱᱟᱜ ᱮᱞᱟᱝ ᱥᱮ ᱪᱟᱯ ᱨᱮᱭᱟᱜ ᱥᱮ ᱛᱮᱯᱮᱱ ᱥᱟᱠᱟᱢ ᱥᱚᱢᱟᱱ ᱞᱟᱹᱜᱤᱫ ᱪᱤᱠᱟᱹᱜ ᱠᱟᱱᱟ? ᱚᱸᱰᱮᱱᱟᱜ ᱨᱮᱭᱟᱲ ᱟᱨ ᱨᱚᱦᱚᱲ ᱚᱜᱚᱢ ᱫᱚᱨᱭᱟ ᱦᱚᱭ ᱠᱚᱫᱚ ᱪᱤᱠᱟᱹᱜ ᱠᱟᱱᱟ? ᱡᱚᱡᱚᱢ ᱱᱟᱠᱷᱟ ᱥᱮᱫ ᱛᱮᱨᱪᱷᱟ ᱠᱟᱛᱮ ᱠᱚᱧᱮ ᱥᱟᱢᱟᱝ ᱨᱤᱛᱩ ᱟᱹᱨᱤ ᱞᱮᱠᱟᱛᱮ, ᱚᱨᱛᱷᱟᱛ ᱚᱱᱟ ᱫᱚ ᱩᱞᱴᱟᱹᱣ ᱦᱤᱥᱟᱹ ᱞᱮᱠᱟᱛᱮ ᱫᱚᱨᱭᱟ ᱥᱮᱫ ᱮ ᱧᱤᱨ ᱥᱮᱱᱚᱜᱼᱟ᱾ ᱚᱱᱟ ᱦᱚᱭ ᱫᱚ ᱧᱤᱨ ᱥᱮᱱᱚᱜᱼᱟ᱾ ᱟᱨ ᱱᱤᱭᱟᱹ ᱜᱮ ᱨᱤᱛᱩ ᱨᱮᱭᱟᱜ ᱨᱩᱣᱟᱹᱲ ᱠᱚ ᱢᱮᱛᱟᱜ ᱠᱟᱱᱟ, ᱥᱮ ᱥᱮᱱ ᱠᱚ ᱢᱮᱛᱟᱜ ᱠᱟᱱᱟ᱾ ᱨᱩᱣᱟᱹᱲ ᱠᱚ ᱢᱮᱛᱟᱜ ᱠᱟᱱᱟ, ᱥᱮ ᱚᱠᱚᱭ ᱫᱚ ᱥᱮᱱ ᱵᱚ ᱢᱮᱛᱟᱜᱼᱟ᱾ ᱟᱨ ᱩᱱ ᱡᱚᱠᱷᱮᱡ ᱜᱮ ᱱᱚᱰᱮ ᱫᱚ ᱪᱤᱠᱟᱹᱜ ᱠᱟᱱᱟ? ᱟᱹᱰᱤ ᱨᱚᱦᱚᱲ, ᱡᱟᱦᱟᱸ ᱠᱚ ᱚᱱᱟ ᱞᱩᱴᱤ ᱠᱚ ᱯᱟᱲᱟᱜ ᱠᱚᱜ ᱛᱟᱵᱚᱱᱟ, ᱠᱟᱴᱟ ᱡᱟᱸᱜᱟ ᱠᱚ ᱚᱠᱚᱭ ᱠᱚ ᱵᱟᱠᱚ ᱴᱷᱤᱠ ᱴᱷᱟᱠ ᱵᱚᱱ ᱟᱹᱨᱩᱵᱚᱜᱼᱟ, ᱚᱱᱠᱟ ᱠᱚ ᱚᱱᱟ ᱛᱮᱭᱟᱨᱚᱜᱼᱟ᱾ ᱛᱟᱨᱯᱚᱨᱮ ᱨᱮᱱᱟᱜ ᱦᱟᱹᱴᱤᱧ ᱵᱚ ᱪᱟᱞᱟᱜᱼᱟ᱾ ᱚᱱᱟ ᱫᱚ ᱛᱟᱦᱚᱞᱮ ᱨᱤᱛᱩ ᱟᱹᱨᱤ ᱨᱮᱱᱟᱜ ᱦᱟᱹᱴᱤᱧ ᱵᱟᱨᱭᱟ ᱵᱚᱱ ᱧᱮᱞ ᱠᱮᱫᱟ᱾ ᱛᱟᱦᱚᱞᱮ ᱚᱸᱰᱮ ᱫᱚ ᱛᱤᱱᱟᱹᱜ ᱵᱚᱱ ᱯᱟᱲᱦᱟᱣ ᱠᱟᱜ ᱛᱟᱦᱮᱱᱟ ᱯᱚᱭᱮᱱᱴ? ᱯᱮᱭᱟ ᱯᱚᱭᱮᱱᱴ ᱵᱚᱱ ᱯᱟᱲᱦᱟᱣ ᱠᱟᱜ ᱛᱟᱦᱮᱱᱟ᱾ ᱯᱮᱭᱟ ᱯᱚᱭᱮᱱᱴ ᱨᱮᱱᱟᱜ ᱢᱤᱫᱴᱮᱱ ᱯᱚᱭᱮᱱᱴ, ᱡᱟᱦᱟᱸ ᱨᱤᱛᱩ ᱟᱹᱨᱤ ᱨᱮᱱᱟᱜ ᱵᱟᱨᱭᱟ ᱦᱟᱹᱴᱤᱧ, ᱚᱨᱛᱷᱟᱛ ᱡᱚᱜᱚ ᱦᱟᱹᱴᱤᱧ ᱵᱚᱱ ᱧᱮᱞ ᱠᱮᱫᱟ᱾ ᱱᱤᱛᱚᱜ ᱫᱚ ᱯᱩᱱᱟᱜ ᱦᱟᱹᱴᱤᱧ ᱵᱚᱱ ᱧᱮᱞᱟ, ᱡᱟᱦᱟᱸ ᱫᱚᱠᱚ ᱢᱮᱛᱟᱜ ᱠᱟᱱᱟ ᱢᱟᱣᱩᱱᱴᱮᱱ ᱵᱨᱤᱡᱽ, ᱡᱟᱦᱟᱸ ᱫᱚ ᱵᱩᱨᱩ ᱦᱚᱭ ᱵᱚ ᱢᱮᱛᱟᱜ ᱠᱟᱱᱟ᱾ ᱛᱟᱦᱞᱮ ᱵᱩᱨᱩ ᱦᱚᱭ ᱫᱚ ᱚᱠᱟᱴᱟᱜ ᱠᱚ ᱢᱮᱛᱟᱜ ᱠᱟᱱᱟ? ᱵᱩᱨᱩ ᱦᱚᱭ ᱫᱚ ᱦᱩᱭᱩᱜ ᱠᱟᱱᱟ ᱩᱥᱩᱞ ᱵᱩᱨᱩ ᱡᱚᱠᱷᱚᱱ ᱫᱟᱜ ᱨᱤᱢᱤᱞ ᱥᱩᱞᱩᱠ ᱜᱮ ᱛᱟᱦᱮᱱᱟ, ᱚᱨᱛᱷᱟᱛ ᱥᱮ ᱛᱷᱤᱨ ᱜᱮ ᱛᱟᱦᱮᱱᱟ, ᱩᱱ ᱡᱚᱠᱷᱚᱱ ᱧᱤᱫᱟᱹ ᱵᱮᱲᱟ ᱩᱥᱩᱞ ᱵᱩᱨᱩ ᱨᱮᱭᱟᱜ ᱫᱷᱟᱥᱱᱟ ᱫᱮᱭᱟᱛᱮ ᱦᱚᱭ ᱫᱚ ᱡᱚᱠᱷᱚᱱ ᱞᱟᱛᱟᱨ ᱥᱮᱫ, ᱩᱱᱤ ᱫᱷᱟᱥᱱᱟ ᱛᱮ ᱞᱟᱛᱟᱨ ᱥᱮᱫ ᱪᱤᱠᱟᱹᱜ ᱠᱟᱱᱟ? ᱦᱚᱭ ᱫᱚ ᱨᱮᱭᱟᱲ ᱟᱨ ᱨᱟᱣᱟᱞ ᱠᱟᱛᱮ ᱯᱷᱮᱰᱚᱜᱼᱟ᱾ ᱚᱱᱟᱜᱮ ᱵᱩᱨᱩ ᱦᱚᱭ ᱠᱚ ᱢᱮᱛᱟᱜᱼᱟ᱾ ᱟᱵᱟᱨ ᱱᱤᱭᱟᱹ ᱫᱚ ᱠᱮᱴᱟᱵᱮᱴᱤᱠ ᱩᱭᱤᱱᱰ ᱦᱚᱸᱠᱚ ᱢᱮᱛᱟᱜᱼᱟ᱾ ᱱᱤᱭᱟᱹ ᱫᱚ ᱪᱮᱫᱠᱟᱛᱮ ᱵᱩᱥᱟᱹᱲᱚᱜᱼᱟ? ᱱᱤᱭᱟᱹ ᱫᱚ ᱵᱩᱥᱟᱹᱲᱚᱜᱼᱟ ᱡᱚᱠᱷᱚᱱ ᱨᱤᱢᱤᱞ ᱵᱟᱝ ᱛᱟᱦᱮᱱᱟ, ᱟᱨ ᱩᱱ ᱚᱠᱛᱚ ᱥᱮᱨᱢᱟ ᱦᱚᱸ ᱟᱹᱰᱤ ᱥᱩᱞᱩᱠ ᱛᱟᱦᱮᱱᱟ᱾ ᱩᱱ ᱡᱚᱠᱷᱚᱡ ᱧᱤᱫᱟᱹ ᱵᱮᱲᱟ ᱩᱥᱩᱞ ᱵᱩᱨᱩ ᱥᱚᱝᱜᱷᱟ ᱠᱚᱨᱮ ᱡᱟᱦᱟᱸ ᱚᱛ ᱢᱩᱴᱷᱟᱹᱱ ᱠᱚ ᱛᱟᱦᱮᱱᱟ, ᱥᱮ ᱩᱥᱩᱞ ᱵᱩᱨᱩ ᱥᱚᱝᱜᱷᱟ ᱨᱮ ᱡᱟᱦᱟᱸ ᱜᱷᱩᱴᱩ ᱴᱚᱴᱷᱟ ᱛᱟᱦᱮᱱᱟ, ᱚᱱᱟ ᱠᱚᱫᱚ ᱪᱤᱠᱟᱹᱜᱼᱟ? ᱩᱥᱟᱹᱨᱟ ᱮᱞᱟᱝ ᱯᱟᱥᱱᱟᱣ ᱠᱟᱛᱮ ᱮ ᱨᱮᱭᱟᱲᱚᱜᱼᱟ᱾ ᱟᱨ ᱩᱱ ᱡᱚᱠᱷᱚᱡ ᱜᱮ ᱨᱮᱭᱟᱲ ᱨᱮᱭᱟᱜ ᱡᱟᱜ ᱛᱮ ᱦᱚᱭ ᱫᱚ ᱪᱤᱠᱟᱹᱜᱼᱟ? ᱟᱨᱦᱚᱸ ᱨᱮᱭᱟᱲ ᱟᱛᱟᱨ ᱮᱱ ᱜᱮ᱾ ᱟᱨ ᱨᱮᱭᱟᱲ ᱞᱮᱱᱠᱷᱟᱱ ᱪᱤᱠᱟᱹᱜᱼᱟ? ᱚᱱᱟ ᱫᱚ ᱦᱟᱢᱟᱞ ᱟᱛᱟᱨ ᱮᱱ ᱜᱮ᱾ ᱟᱨ ᱦᱟᱢᱟᱞ ᱞᱮᱱᱠᱷᱟᱱ ᱪᱤᱠᱟᱹᱜᱼᱟ? ᱫᱷᱟᱹᱨᱛᱤᱭᱟᱜ ᱴᱟᱱ ᱛᱮ ᱩᱱᱤᱭᱟᱜ ᱫᱮᱭᱟ ᱥᱮ ᱫᱷᱟᱨᱥᱟᱨ ᱨᱮ ᱡᱟᱯᱟᱜ ᱡᱟᱯᱟᱜ ᱛᱮ ᱪᱤᱠᱟᱹᱜᱼᱟ? ᱚᱱᱟ ᱦᱟᱢᱟᱞ ᱦᱚᱭ ᱫᱚ ᱞᱟᱛᱟᱨ ᱥᱮᱫ ᱯᱷᱮᱰ ᱦᱤᱡᱩᱜᱼᱟ᱾ ᱩᱱ ᱡᱚᱠᱷᱮᱡ ᱜᱮ ᱱᱤᱭᱟᱹ ᱦᱚᱭ ᱫᱚ ᱚᱨᱛᱷᱟᱛ ᱵᱩᱨᱩ ᱦᱚᱭ ᱛᱮᱭᱟᱨᱚᱜᱼᱟ᱾ ᱟᱨ ᱩᱱ ᱡᱚᱠᱷᱮᱡ ᱜᱮ ᱚᱱᱟ ᱥᱚᱝᱜᱟ ᱴᱚᱴᱷᱟ ᱨᱮᱫᱚ ᱪᱤᱠᱟᱹᱜ ᱠᱟᱱᱟ? ᱟᱹᱰᱤ ᱜᱷᱚᱱᱚ ᱠᱩᱲᱦᱟᱹ ᱧᱮᱞ ᱧᱟᱢᱚᱜᱼᱟ, ᱥᱮ ᱫᱟᱹᱨᱭᱟᱹ ᱠᱩᱲᱦᱟᱹ ᱧᱮᱞ ᱧᱟᱢᱚᱜᱼᱟ, ᱥᱮ ᱠᱩᱲᱦᱟᱹ ᱦᱚᱸ ᱦᱩᱭᱩᱜᱼᱟ ᱩᱱ ᱚᱠᱛᱮ᱾ ᱫᱚᱥᱟᱨᱟᱜ ᱯᱚᱭᱮᱱᱴ, ᱛᱟᱨᱯᱚᱨᱮ ᱨᱮᱱᱟᱜ ᱯᱚᱭᱮᱱᱴ ᱫᱚ, ᱚᱨᱛᱷᱟᱛ ᱢᱚᱬᱮᱭᱟᱜ ᱯᱚᱭᱮᱱᱴ ᱫᱚ ᱦᱩᱭᱩᱜ ᱠᱟᱱᱟ ᱡᱮ ᱵᱩᱨᱩ ᱥᱚᱝᱜᱷᱟ ᱦᱚᱭ, ᱵᱩᱨᱩ ᱥᱚᱝᱜᱷᱟ ᱦᱚᱭ, ᱡᱟᱦᱟᱸ ᱫᱚ ᱵᱷᱮᱞᱤ ᱵᱨᱤᱡᱽ ᱠᱚ ᱢᱮᱛᱟᱜ ᱠᱟᱱᱟ᱾ ᱚᱱᱟ ᱵᱩᱨᱩ, ᱩᱥᱩᱞ ᱵᱩᱨᱩ ᱨᱮ ᱡᱚᱠᱷᱚᱱ ᱯᱩᱵ ᱰᱷᱟᱹᱣ ᱫᱚ ᱥᱮ ᱫᱟᱜ ᱨᱤᱢᱤᱞ ᱥᱩᱞᱩᱠ ᱜᱮ ᱛᱟᱦᱮᱱᱟ, ᱩᱱ ᱡᱚᱠᱷᱚᱡ ᱥᱤᱧ ᱵᱮᱲᱟ ᱦᱟᱱᱟ ᱵᱩᱨᱩ ᱦᱚᱭ ᱫᱚ, ᱩᱥᱩᱞ ᱵᱩᱨᱩ ᱦᱚᱭ ᱫᱚ ᱚᱠᱟᱴᱟᱜ ᱵᱚᱱ ᱧᱮᱞ ᱠᱮᱫᱟ? ᱧᱤᱫᱟᱹ ᱵᱮᱲᱟ ᱵᱚᱱ ᱧᱮᱞ ᱠᱮᱫᱟ᱾ ᱟᱨ ᱱᱤᱭᱟᱹ ᱥᱚᱝᱜᱷᱟ ᱦᱚᱭ ᱫᱚ ᱚᱠᱟᱴᱟᱜ ᱵᱚᱱ ᱧᱮᱞ ᱮᱫᱟ? ᱱᱤᱭᱟᱹ ᱫᱚ ᱦᱩᱭᱩᱜ ᱠᱟᱱᱟ ᱥᱤᱧ ᱵᱮᱲᱟ ᱵᱚᱱ ᱧᱮᱞ ᱮᱫᱟ᱾ ᱟᱫᱚ ᱩᱱ ᱡᱚᱠᱷᱚᱡ ᱪᱮᱫ ᱢᱮᱱᱫᱟ? ᱩᱥᱩᱞ ᱵᱩᱨᱩ ᱱᱟᱠᱷᱟ ᱨᱮ ᱥᱤᱧ ᱵᱮᱲᱟ ᱡᱚᱠᱷᱚᱱ ᱯᱩᱵ ᱰᱷᱟᱹᱣ ᱥᱮ ᱫᱟᱜ ᱨᱤᱢᱤᱞ ᱛᱷᱤᱨ ᱜᱮ ᱛᱟᱦᱮᱱᱟ, ᱥᱮ ᱡᱮ ᱵᱚᱱ ᱢᱮᱛᱟᱜ ᱠᱟᱱᱟ, ᱥᱩᱞᱩᱠ ᱜᱮ ᱛᱟᱦᱮᱱᱟ, ᱩᱱ ᱡᱚᱠᱷᱚᱡ ᱩᱥᱩᱞ ᱵᱩᱨᱩ ᱫᱷᱟᱨᱥᱟᱨ ᱛᱮ ᱪᱮᱛᱟᱱ ᱥᱮᱫ ᱮᱞᱟᱝ ᱟᱨ ᱨᱟᱣᱟᱞ ᱦᱚᱭ ᱨᱟᱠᱟᱵᱼᱟ, ᱚᱱᱟᱜᱮ ᱵᱩᱨᱩ ᱥᱚᱝᱜᱷᱟ ᱦᱚᱭ ᱠᱚ ᱢᱮᱛᱟᱜᱼᱟ᱾ ᱟᱵᱟᱨ ᱱᱤᱭᱟᱹᱜᱮ ᱮᱱᱟᱵᱮᱴᱤᱠ ᱩᱭᱤᱱᱰ ᱦᱚᱸᱠᱚ ᱢᱮᱛᱟᱜᱼᱟ᱾ ᱱᱤᱭᱟᱹ ᱫᱚ ᱪᱤᱠᱟᱹᱛᱮ ᱵᱩᱥᱟᱹᱲᱟ? ᱱᱤᱭᱟᱹ ᱵᱩᱥᱟᱹᱲᱟ ᱡᱚᱠᱷᱚᱱ ᱥᱮᱨᱢᱟ ᱥᱟᱯᱟ ᱜᱮ ᱛᱟᱦᱮᱱᱟ, ᱟᱵᱚᱣᱟᱜ ᱯᱩᱵ ᱰᱷᱟᱹᱣ ᱠᱚ ᱥᱮ ᱫᱟᱜ ᱨᱤᱢᱤᱞ ᱦᱚᱸ ᱱᱟᱯᱟᱭ ᱜᱮ ᱛᱟᱦᱮᱱᱟ, ᱩᱱ ᱡᱚᱠᱷᱚᱡ ᱥᱤᱧ ᱵᱮᱲᱟ ᱩᱥᱩᱞ ᱵᱩᱨᱩ ᱥᱚᱝᱜᱷᱟ ᱨᱮ, ᱥᱚᱝᱜᱷᱟ ᱨᱮᱭᱟᱜ ᱞᱟᱛᱟᱨ ᱨᱮ ᱥᱮ ᱚᱱᱟ ᱟᱥᱮ ᱯᱟᱥᱮ ᱠᱚᱨᱮᱱᱟᱜ ᱮᱞᱟᱝ ᱛᱮ ᱥᱮ ᱵᱮᱲᱟ ᱛᱟᱨᱟᱥᱟᱜ ᱮᱞᱟᱝ ᱛᱮ ᱪᱤᱠᱟᱹᱜᱼᱟ? ᱞᱚᱞᱚ ᱟᱛᱟᱨᱚᱜᱼᱟ᱾ ᱟᱨ ᱚᱱᱟ ᱞᱚᱞᱚ ᱟᱛᱟᱨᱚᱜ ᱠᱟᱨᱚᱱᱟᱜ ᱛᱮ ᱟᱥᱮ ᱯᱟᱥᱮ ᱨᱮᱱᱟᱜ ᱦᱚᱭ ᱠᱚᱫᱚ ᱪᱤᱠᱟᱹᱜ ᱠᱟᱱᱟ? ᱨᱟᱣᱟᱞᱚᱜ ᱠᱟᱱᱟ᱾ ᱟᱨ ᱨᱟᱣᱟᱞ ᱞᱮᱱᱠᱷᱟᱱ ᱪᱤᱠᱟᱹᱜ ᱠᱟᱱᱟ? ᱚᱱᱟ ᱵᱩᱨᱩ ᱥᱚᱝᱜᱷᱟ ᱪᱮᱛᱟᱱ ᱛᱮ ᱥᱮ ᱩᱱᱤ ᱫᱤᱭᱟᱨᱟᱜ ᱫᱷᱟᱨᱥᱟᱨ ᱛᱮ ᱪᱮᱛᱟᱱ ᱥᱮᱫ ᱨᱟᱠᱟᱵ ᱟᱛᱟᱨᱚᱜᱼᱟ᱾ ᱟᱨ ᱩᱱ ᱡᱚᱠᱷᱚᱡ ᱜᱮ ᱛᱟᱞᱢᱟ ᱦᱩᱥᱟᱹᱨᱮ ᱦᱚᱭ ᱫᱚ ᱟᱨ ᱵᱟᱭ ᱮᱞᱟᱝ ᱫᱟᱲᱮᱭᱟᱜᱼᱟ᱾ ᱟᱨ ᱩᱱ ᱡᱚᱠᱷᱚᱡ ᱜᱮ, ᱟᱫᱚ ᱡᱚᱠᱷᱚᱱᱮ ᱨᱟᱠᱟᱵᱼᱟ, ᱟᱫᱚ ᱡᱚᱠᱷᱚᱱ ᱛᱟᱞᱟ ᱦᱤᱥᱟᱹᱨᱮ ᱡᱚᱠᱷᱚᱱᱮ ᱥᱮᱱᱚᱜᱼᱟ, ᱩᱱ ᱡᱚᱠᱷᱚᱡ ᱫᱚ ᱚᱱᱟ ᱫᱚ ᱟᱨ ᱵᱟᱭ ᱮᱞᱟᱝ ᱫᱟᱲᱮᱭᱟᱜᱼᱟ᱾ ᱩᱱ ᱡᱚᱠᱷᱚᱡ ᱚᱱᱟ ᱫᱚ ᱨᱮᱭᱟᱲ ᱟᱨ ᱦᱟᱢᱟᱞ ᱛᱟᱦᱮᱱᱟ᱾ ᱟᱨ ᱩᱱ ᱡᱚᱠᱷᱚᱡ ᱜᱮ ᱚᱱᱟ ᱨᱟᱣᱟᱞ ᱟᱨ ᱮᱞᱟᱝ ᱦᱚᱭ ᱵᱩᱨᱩ ᱨᱮᱭᱟᱜ, ᱩᱥᱩᱞ ᱵᱩᱨᱩ ᱨᱮᱭᱟᱜ ᱫᱮᱭᱟ ᱨᱮ ᱫᱮᱭᱟ ᱫᱮᱭᱟ ᱛᱮ ᱪᱮᱛᱟᱱ ᱥᱮᱫ ᱨᱟᱠᱟᱵ ᱥᱮᱱᱚᱜᱼᱟ᱾ ᱟᱨ ᱩᱱ ᱡᱚᱠᱷᱚᱡ ᱜᱮ ᱱᱤᱭᱟᱹ ᱥᱚᱝᱜᱷᱟ ᱦᱚᱭ ᱫᱚ ᱵᱩᱥᱟᱹᱲᱚᱜᱼᱟ ᱥᱮ ᱥᱤᱨᱡᱟᱹᱜᱼᱟ᱾ ᱟᱨ ᱩᱥᱩᱞ ᱵᱩᱨᱩ ᱪᱮᱛᱟᱱ ᱨᱮ ᱩᱱ ᱡᱚᱠᱷᱚᱡ ᱜᱮ ᱪᱤᱠᱟᱹᱜᱼᱟ? ᱰᱷᱤᱯ ᱞᱮᱠᱟ ᱨᱤᱢᱤᱞ ᱥᱤᱨᱡᱟᱹᱣ ᱟᱛᱟᱨᱚᱜᱼᱟ᱾ ᱛᱟᱦᱞᱮ ᱱᱤᱭᱟᱹ ᱱᱤᱱᱟᱹᱜ ᱜᱟᱱ ᱢᱚᱬᱮ ᱜᱚᱴᱮᱱ ᱰᱮᱰᱮᱠ ᱦᱚᱭ ᱛᱟᱦᱮᱸ ᱠᱟᱱᱟ᱾ ᱱᱤᱭᱟᱹ ᱜᱟᱞᱢᱟᱨᱟᱣ ᱫᱚ ᱱᱤᱱᱟᱹᱜ ᱜᱷᱟᱹᱲᱤᱡ ᱜᱮ ᱥᱮ ᱱᱤᱭᱟᱹ ᱜᱮᱵᱚᱱ ᱢᱮᱛᱟᱜ ᱠᱟᱱᱟ᱾ ᱢᱟ ᱛᱚᱵᱮ ᱡᱚᱦᱟᱨ ᱜᱮ᱾ ᱟᱨ ᱚᱠᱚᱭ ᱠᱚ ᱱᱤᱭᱟᱹ ᱪᱮᱱᱮᱞ ᱮᱠᱷᱚᱱᱳ ᱵᱟᱵᱚ ᱧᱮᱞ ᱠᱟᱜ ᱛᱟᱵᱚᱱᱟ ᱟᱨ ᱵᱚᱱ ᱧᱮᱞ ᱠᱟᱜ ᱠᱷᱟᱡ ᱥᱟᱵᱥᱠᱨᱟᱭᱤᱵ ᱛᱟᱵᱚᱱ ᱯᱮ᱾ ᱥᱟᱵᱥᱠᱨᱟᱭᱤᱵ ᱞᱮᱠᱷᱟᱡ ᱯᱮ ᱡᱚᱛᱚ ᱠᱷᱚᱱ ᱞᱟᱦᱟᱨᱮ ᱤᱧᱟᱹᱜ ᱱᱤᱭᱟᱹ ᱚᱛᱱᱚᱜ ᱯᱟᱲᱦᱟᱣ ᱵᱚᱱ ᱧᱟᱢᱟ ᱟᱨ ᱯᱟᱥᱮᱡ ᱛᱷᱚᱲᱟ ᱵᱚᱱ, ᱪᱮᱫ ᱠᱚ ᱢᱮᱛᱟᱜᱼᱟ, ᱩᱯᱚᱠᱟᱨ ᱵᱚᱱ ᱧᱟᱢ ᱫᱟᱲᱮᱭᱟᱜᱼᱟ᱾ ᱟᱨ ᱡᱩᱫᱤ ᱯᱮ ᱥᱟᱵᱥᱠᱨᱟᱭᱤᱵ ᱠᱟᱜ ᱛᱟᱵᱚᱱ ᱠᱷᱟᱡ ᱫᱚ ᱢᱟ ᱛᱚᱵᱮ ᱟᱹᱰᱤ ᱥᱟᱨᱦᱟᱣ᱾